ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱨᱤᱥᱮᱱᱴᱞᱤ ᱢᱤᱫᱴᱟᱝ ᱜᱷᱚᱴᱚᱱᱟ ᱜᱷᱚᱴᱟᱣ ᱟᱠᱟᱱᱟ, ᱟᱹᱰᱤ ᱵᱷᱟᱵᱽᱱᱟ ᱜᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱚᱱᱟ ᱠᱟᱛᱷᱟ ᱜᱮ ᱠᱟᱹᱴᱤᱡ ᱥᱮᱭᱟᱨ ᱥᱟᱱᱟ ᱠᱤᱫᱤᱧᱟ᱾ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱜᱷᱚᱴᱚᱱᱟ ᱫᱚ ᱦᱩᱭᱩᱜ ᱠᱟᱱᱟ, ᱢᱤᱫᱴᱟᱝ ᱜᱟᱛᱮ ᱜᱤᱫᱽᱨᱟᱹ ᱨᱤᱥᱮᱱᱴᱞᱤ ᱮᱠᱥᱤᱰᱮᱱᱴ ᱦᱩᱭ ᱟᱠᱟᱱᱟ᱾ ᱟᱨ ᱚᱱᱟ ᱮᱠᱥᱤᱰᱮᱱᱴ ᱫᱚ ᱱᱚᱝᱠᱟ ᱦᱩᱭ ᱟᱠᱟᱱᱟ, ᱵᱟᱭᱤᱠ ᱛᱮ ᱦᱩᱭ ᱟᱠᱟᱱᱟ, ᱟᱨ ᱩᱱᱤ ᱫᱚ ᱵᱩᱞ ᱞᱮᱱᱟᱭ᱾ ᱵᱩᱞ ᱞᱮᱱᱟᱭ ᱢᱮᱱᱫᱚ ᱩᱱᱤ ᱫᱚ ᱦᱟᱸᱜ ᱯᱟᱹᱨᱣᱟᱹᱭ ᱧᱩ ᱞᱮᱜᱼᱟᱭ, ᱩᱱᱤ ᱠᱚᱱᱴᱨᱳᱞ ᱨᱮ ᱵᱟᱝ ᱛᱟᱦᱮᱸ ᱠᱟᱱᱟ ᱵᱟᱭᱤᱠ᱾ ᱛᱚ ᱠᱚᱱᱴᱨᱳᱞ ᱨᱮ ᱡᱚᱠᱷᱚᱱ ᱵᱟᱝ ᱛᱟᱦᱮᱸ ᱠᱟᱱᱟ, ᱛᱚ ᱚᱱᱟ ᱠᱷᱟᱹᱛᱤᱨ ᱜᱮ ᱮᱠᱥᱤᱰᱮᱱᱴ ᱦᱩᱭᱱᱟ᱾ ᱮᱠᱥᱤᱰᱮᱱᱴ ᱱᱩᱱᱟᱹᱜ ᱵᱷᱚᱭᱟᱱᱚᱠ ᱦᱩᱭ ᱟᱠᱟᱱᱟ, ᱱᱚᱜᱼᱚ ᱱᱚᱣᱟ ᱠᱮᱣᱟ ᱠᱚᱫᱚ ᱯᱩᱨᱟᱹ ᱚᱪᱚᱜ ᱪᱟᱞᱟᱣ ᱟᱠᱟᱱ ᱛᱟᱭᱟ, ᱚᱱᱟ ᱠᱚᱫᱚ ᱥᱤᱞᱟᱹᱭ ᱦᱩᱭᱩᱜᱼᱟ, ᱯᱩᱨᱟᱹ ᱯᱚᱥᱟᱜ ᱟᱠᱟᱱ ᱛᱟᱭᱟ, ᱞᱩᱛᱩᱨ ᱠᱷᱚᱡ ᱢᱟᱭᱟᱢ ᱚᱰᱚᱠᱚᱜ ᱠᱟᱱ ᱛᱟᱭᱟ᱾ ᱚᱱᱟ ᱵᱟᱹᱧ ᱫᱮᱠᱷᱟᱣ ᱫᱟᱲᱮᱭᱟᱯᱮᱭᱟ, ᱚᱱᱟ ᱯᱷᱳᱴᱳ ᱠᱚᱧ ᱫᱚᱦᱚ ᱠᱟᱜᱼᱟ, ᱚᱱᱟ ᱵᱷᱤᱡᱩᱣᱟᱞ ᱦᱚᱸ ᱢᱮᱱᱟᱜ ᱠᱟᱜᱼᱟ᱾ ᱢᱟᱱᱮ ᱞᱩᱛᱩᱨ ᱠᱷᱚᱡ ᱢᱟᱭᱟᱢ ᱚᱰᱚᱠᱚᱜ ᱠᱟᱱ ᱛᱟᱭᱟ, ᱠᱮᱣᱟ ᱠᱚ ᱯᱚᱥᱟᱜ ᱪᱟᱵᱟ ᱟᱠᱟᱱᱟ᱾ ᱟᱫᱚ ᱱᱤᱛᱚᱜ ᱫᱚ ᱦᱟᱸᱜ ᱩᱱᱤ ᱫᱚ ᱩᱱᱟᱹᱜ ᱢᱟᱱᱮ ᱰᱮᱧᱡᱚᱨ ᱥᱮᱱ ᱫᱚ ᱵᱟᱝ ᱪᱟᱞᱟᱣ ᱞᱮᱱᱟ, ᱚᱱᱟ ᱫᱚ ᱦᱟᱸᱜ ᱴᱨᱤᱴᱢᱮᱱᱴ ᱵᱟᱲᱟ ᱠᱟᱛᱮ ᱠᱟᱹᱴᱤᱡ ᱠᱚ ᱱᱚᱨᱢᱟᱞ ᱠᱟᱜᱼᱟ᱾ ᱴᱨᱤᱴᱢᱮᱱᱴ ᱢᱮᱱ ᱫᱚ ᱦᱟᱸᱜ ᱤᱧᱡᱮᱠᱥᱚᱱ ᱠᱚᱠᱚ ᱮᱢᱟᱫᱮᱭᱟ, ᱦᱚᱥᱯᱤᱴᱟᱞ ᱠᱚ ᱤᱫᱤ ᱞᱮᱫᱮᱭᱟ᱾ ᱤᱱᱟᱹ ᱛᱟᱭᱚᱢ ᱦᱟᱸᱜ ᱡᱟᱦᱩ ᱱᱚᱨᱢᱟᱞ ᱧᱚᱜ ᱟᱠᱟᱱᱟ, ᱤᱱᱟᱹ ᱯᱚᱨᱮ ᱢᱚᱞᱚᱢ ᱠᱚ, ᱥᱴᱤᱪ ᱠᱚ, ᱚᱱᱟ ᱠᱚ ᱞᱟᱜᱟᱣ ᱵᱟᱲᱟ ᱠᱟᱛᱮ ᱦᱟᱸᱜ ᱠᱚ ᱨᱩᱣᱟᱹᱲ ᱟᱹᱜᱩ ᱠᱟᱫᱮᱭᱟ᱾ ᱦᱚᱞᱟᱱᱟᱜ ᱜᱷᱚᱴᱚᱱᱟ ᱠᱟᱱᱟ ᱥᱮ, ᱦᱚᱞᱟ ᱠᱚ ᱤᱫᱤ ᱞᱮᱫᱮᱭᱟ, ᱟᱫᱚ ᱦᱚᱞᱟ ᱜᱮ ᱧᱤᱫᱟᱹ ᱠᱚ ᱨᱩᱣᱟᱹᱲ ᱮᱱᱟ᱾ ᱚᱲᱟᱜ ᱨᱮ ᱱᱤᱛᱚᱜ ᱫᱚ ᱢᱮᱱᱟᱭ ᱠᱟᱫᱮᱭᱟ, ᱟᱫᱚ ᱱᱤᱛ ᱫᱚ ᱦᱟᱸᱜ ᱨᱮᱥᱴ ᱨᱮ ᱛᱟᱦᱮᱱᱟᱭ᱾ ᱟᱨ ᱤᱱᱟᱹ ᱛᱟᱭᱚᱢ ᱦᱟᱸᱜ ᱵᱟᱹᱭ ᱵᱟᱹᱭ ᱛᱮ ᱚᱱᱟ ᱠᱚ ᱜᱷᱟᱣ ᱠᱚ ᱨᱚᱦᱚᱲᱚᱜᱼᱟ᱾ ᱟᱹᱰᱤ ᱡᱳᱨ ᱜᱮ ᱵᱟᱡᱟᱣ ᱟᱠᱟᱱᱟᱭ᱾ ᱟᱫᱚ ᱵᱷᱟᱜᱽᱭᱚ ᱵᱮᱥ ᱛᱟᱭᱟ, ᱵᱚᱦᱚᱜ ᱨᱮ ᱵᱟᱭ ᱵᱟᱡᱟᱣ ᱞᱮᱱᱟᱭ, ᱠᱚᱝᱠᱨᱤᱴ ᱪᱮᱛᱟᱱ ᱨᱮ ᱧᱩᱨ ᱞᱮᱱᱟᱭ᱾ ᱠᱚᱝᱠᱨᱤᱴ ᱢᱟᱵᱚᱱ ᱵᱟᱲᱟᱭ ᱜᱮᱭᱟ ᱛᱤᱱᱟᱹᱜ ᱰᱮᱧᱡᱚᱨ ᱜᱮᱭᱟ ᱠᱚᱝᱠᱨᱤᱴ ᱥᱚᱲᱚᱠ᱾ ᱠᱚᱝᱠᱨᱤᱴ ᱰᱷᱟᱹᱞᱟᱹᱭ ᱥᱚᱲᱚᱠ ᱪᱮᱛᱟᱱ ᱨᱮ ᱧᱩᱨ ᱟᱠᱟᱱᱟᱭ, ᱵᱚᱦᱚᱜ ᱫᱚ ᱵᱟᱭ ᱵᱟᱡᱟᱣ ᱟᱠᱟᱱᱟᱭ, ᱠᱮᱣᱟᱭ ᱵᱟᱡᱟᱣ ᱟᱠᱟᱱᱟᱭ᱾ ᱱᱚᱣᱟ ᱯᱩᱨᱟᱹ ᱯᱚᱥᱟᱜ ᱟᱠᱟᱱ ᱛᱟᱭᱟ᱾ ᱡᱩᱫᱤ ᱵᱚᱦᱚᱜ ᱮ ᱵᱟᱡᱟᱣ ᱠᱚᱜᱼᱟᱭ, ᱛᱚᱵᱮ ᱚᱵᱚᱥᱛᱟ ᱪᱮᱫ ᱦᱩᱭ ᱠᱚᱜᱼᱟ? ᱥᱯᱚᱴ ᱰᱮᱛᱷ ᱦᱩᱭ ᱠᱚᱜᱼᱟ᱾ ᱪᱮᱫᱟᱜ ᱥᱮ ᱵᱚᱦᱚᱜ ᱵᱟᱡᱟᱣ ᱠᱚᱜ ᱠᱷᱟᱱ ᱫᱚ ᱵᱚᱦᱚᱜ ᱠᱷᱚᱡ ᱢᱟᱭᱟᱢ ᱩᱰᱩᱠ ᱠᱚᱜᱼᱟ, ᱜᱮᱡᱮᱨ ᱠᱚᱜ ᱛᱟᱭᱟ᱾ ᱛᱚ ᱟᱹᱰᱤ ᱥᱯᱤᱰ ᱛᱮᱜᱮ ᱪᱟᱞᱟᱜ ᱠᱟᱱ ᱛᱟᱦᱮᱸᱜᱼᱟ, ᱴᱟᱴᱠᱟ ᱡᱟᱦᱟᱱᱟᱜ ᱜᱮ ᱦᱟᱸᱜ ᱮᱴᱠᱮᱴᱚᱬᱮ ᱦᱩᱭ ᱟᱠᱟᱱ, ᱩᱱᱤ ᱵᱨᱮᱠ ᱮ ᱢᱟᱨᱟᱣ ᱠᱟᱜᱼᱟᱭ, ᱠᱷᱚᱥᱲᱟᱣ ᱪᱟᱞᱟᱣ ᱟᱠᱟᱱ ᱛᱟᱭᱟ ᱜᱟᱹᱰᱤ᱾ ᱟᱫᱚ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱫᱤᱥᱚᱢ ᱦᱚᱲ ᱠᱚ ᱱᱤᱱᱟᱹᱜ ᱠᱟᱛᱷᱟ ᱜᱤᱧ ᱞᱟᱹᱭᱟᱯᱮ ᱛᱟᱵᱚᱱᱟ, ᱡᱩᱫᱤ ᱟᱵᱚ ᱦᱟᱺᱰᱤ ᱵᱚᱱ ᱧᱩᱭᱮᱫᱼᱟ, ᱯᱟᱹᱨᱣᱟᱹ ᱵᱚᱱ ᱧᱩᱭᱮᱫᱼᱟ, ᱳᱠᱮ, ᱴᱷᱤᱠ ᱜᱮᱭᱟ, ᱟᱵᱚ ᱢᱟ ᱵᱟᱵᱚᱱ ᱵᱟᱹᱜᱤ ᱫᱟᱲᱮᱭᱟᱜ ᱠᱟᱱᱟ, ᱟᱹᱰᱤᱜᱟᱱ ᱦᱚᱲ ᱢᱮᱱᱟᱜ ᱵᱚᱱᱟ ᱵᱟᱵᱚᱱ ᱵᱟᱹᱜᱤ ᱫᱟᱲᱮᱭᱟᱜᱼᱟ᱾ ᱴᱷᱤᱠ ᱜᱮᱭᱟ, ᱚᱱᱛᱮ ᱦᱚᱸᱧ ᱞᱟᱹᱭᱮᱫᱼᱟ, ᱡᱩᱫᱤ ᱵᱟᱵᱚᱱ ᱵᱟᱹᱜᱤ ᱫᱟᱲᱮᱭᱟᱜ ᱠᱟᱱᱟ, ᱱᱤᱥᱟᱹ ᱞᱮᱠᱟᱛᱮ ᱯᱟᱞᱴᱟᱣ ᱟᱠᱟᱱᱟ, ᱫᱤᱱ ᱦᱤᱞᱳᱜ ᱜᱮ ᱧᱩ ᱞᱮᱱᱟ ᱜᱮ ᱵᱮᱥ ᱵᱚᱱ ᱵᱩᱡᱷᱟᱹᱣᱟ, ᱴᱷᱤᱠ ᱜᱮᱭᱟ, ᱧᱩᱭᱮᱫᱼᱟ ᱵᱚᱱ᱾ ᱡᱩᱫᱤ ᱡᱟᱦᱟᱸ ᱛᱤᱥ ᱵᱩᱞ ᱵᱚᱱ ᱵᱩᱡᱷᱟᱹᱣᱮᱫᱼᱟ, ᱵᱚᱦᱚᱜ ᱜᱷᱟᱸᱭ ᱜᱷᱟᱸᱭᱚᱜ ᱠᱟᱱᱟ, ᱵᱩᱞ ᱟᱠᱟᱱᱟ ᱵᱚᱱ, ᱛᱚᱵᱮ ᱫᱚ ᱨᱮᱥᱴ ᱵᱚᱱ ᱦᱟᱛᱟᱣ ᱢᱟ ᱤᱱ ᱦᱤᱞᱳᱜ᱾ ᱤᱱ ᱦᱤᱞᱳᱜ ᱫᱚ ᱜᱟᱹᱰᱤ ᱢᱚᱴᱚᱨ ᱫᱚ ᱟᱞᱚᱵᱚᱱ ᱥᱟᱵ ᱢᱟ᱾ ᱵᱟᱦᱨᱮ ᱥᱮᱫ ᱦᱚᱸ ᱵᱟᱵᱚᱱ ᱥᱮᱱᱚᱜ ᱢᱟ᱾ ᱟᱨ ᱡᱩᱫᱤ ᱯᱮᱲᱟ ᱚᱲᱟᱜ ᱨᱮ ᱢᱮᱱᱟᱜ ᱵᱚᱱᱟ ᱟᱨ ᱚᱸᱰᱮ ᱦᱟᱸᱜ ᱠᱚ ᱵᱩᱞ ᱦᱚᱪᱚ ᱠᱟᱜ ᱵᱚᱱᱟ, ᱥᱟᱯᱳᱡᱽ ᱡᱟᱦᱟᱸᱭ ᱜᱮ ᱦᱟᱸᱜ ᱚᱱᱠᱟ, ᱯᱮᱲᱟ ᱚᱲᱟᱜ ᱨᱮᱢᱟ ᱟᱭᱢᱟ ᱨᱚᱠᱚᱢ ᱛᱷᱩᱛᱤ ᱰᱤᱸᱜᱚᱨ ᱦᱚᱸ ᱦᱩᱭᱩᱜ ᱜᱮᱭᱟ, ᱚᱱᱠᱟ ᱵᱷᱤᱛᱤᱨ ᱨᱮ ᱦᱟᱸᱜ ᱠᱤᱨᱤᱧ ᱠᱟᱜ ᱵᱚᱱᱟ ᱠᱚ ᱦᱟᱺᱰᱤ ᱯᱟᱹᱨᱣᱟᱹ, ᱵᱩᱞ ᱟᱠᱟᱱᱟ ᱵᱚᱱ᱾ ᱡᱩᱫᱤ ᱵᱚᱱ ᱵᱩᱞ ᱟᱠᱟᱱᱟ, ᱛᱚᱵᱮ ᱤᱱ ᱦᱤᱞᱳᱜ ᱫᱚ ᱚᱸᱰᱮ ᱜᱮᱵᱚᱱ ᱜᱤᱛᱤᱡ ᱢᱟ᱾ ᱥᱮᱛᱟᱜᱚᱜᱼᱟ, ᱡᱚᱠᱷᱚᱱ ᱱᱤᱥᱟᱹ ᱪᱷᱟᱲᱟᱜᱼᱟ, ᱯᱩᱨᱟᱹ ᱵᱚᱱ ᱨᱤᱛᱟᱹ ᱨᱩᱣᱟᱹᱲᱚᱜᱼᱟ, ᱩᱱ ᱡᱚᱠᱷᱚᱱ ᱚᱲᱟᱜ ᱵᱚᱱ ᱦᱤᱡᱩᱜ ᱢᱟ ᱜᱟᱹᱰᱤ ᱥᱟᱵ ᱠᱟᱛᱮᱫ, ᱚᱱᱟ ᱫᱚ ᱢᱤᱫ ᱥᱮᱱᱛᱮ ᱴᱷᱤᱠ ᱜᱮᱭᱟ᱾ ᱟᱨ ᱵᱩᱞ ᱢᱮᱱᱟᱜ ᱵᱚᱱᱟ, ᱚᱱᱟ ᱵᱩᱞ ᱯᱟᱣᱟᱨ ᱛᱮᱵᱚᱱ ᱞᱟᱹᱭᱮᱜᱼᱟ, "ᱵᱟᱝᱟ, ᱤᱧ ᱫᱚᱧ ᱥᱮᱱᱚᱜ ᱜᱮᱭᱟ, ᱥᱮᱱ ᱫᱟᱲᱮᱭᱟᱜ ᱟᱹᱧ, ᱪᱮᱫ ᱦᱚᱸ ᱵᱟᱹᱧ ᱪᱤᱠᱟᱹᱜᱼᱟ", ᱱᱚᱝᱠᱟ ᱟᱹᱰᱤ ᱫᱷᱟᱣ ᱱᱚᱝᱠᱟᱧ ᱟᱸᱡᱚᱢ ᱠᱟᱜ ᱠᱚᱣᱟ᱾ ᱟᱨ ᱚᱱᱟ ᱨᱤᱭᱮᱞ ᱜᱷᱚᱴᱚᱱᱟ ᱠᱚᱜᱮ ᱤᱧ ᱫᱚ ᱮᱠᱴᱤᱝ ᱢᱟᱫᱽᱫᱷᱚᱢ ᱛᱮ ᱠᱚᱢᱮᱰᱤ ᱵᱷᱤᱰᱤᱭᱳ ᱠᱚᱧ ᱵᱮᱱᱟᱣᱟ᱾ ᱡᱟᱦᱟᱸ ᱠᱚ ᱟᱯᱮ ᱠᱚᱢᱮᱰᱤ ᱨᱮᱯᱮ ᱧᱮᱞ ᱛᱤᱧᱟ ᱤᱧᱟᱹᱜ, ᱛᱚ ᱚᱱᱟ ᱠᱚᱫᱚ ᱨᱤᱭᱮᱞ ᱜᱷᱚᱴᱚᱱᱟ ᱜᱮ, ᱨᱤᱭᱮᱞ ᱨᱮ ᱚᱱᱠᱟᱧ ᱧᱮᱞ ᱠᱟᱜ ᱠᱚᱣᱟ᱾ ᱱᱚᱝᱠᱟ ᱠᱚ ᱞᱟᱹᱭᱟ, ᱵᱩᱞ ᱠᱚᱜᱼᱟ ᱠᱚ, "ᱟᱨᱮ, ᱤᱧ ᱢᱟ ᱚᱲᱟᱜ ᱤᱧ ᱥᱮᱴᱮᱨ ᱢᱮᱭᱟ ᱥᱮ, ᱤᱧᱤᱧ ᱞᱟᱹᱭᱟᱫ ᱢᱮᱭᱟ ᱤᱧ ᱚᱲᱟᱜ ᱤᱧ ᱥᱮᱴᱮᱨ ᱢᱮᱭᱟ, ᱤᱧᱤᱧ ᱵᱷᱤᱸᱫᱟᱹᱲ ᱢᱮᱠᱷᱟᱱ ᱩᱱ ᱡᱚᱠᱷᱟᱡ ᱤᱧ ᱧᱩᱛᱩᱢ ᱛᱮ ᱥᱮᱛᱟ ᱟᱹᱥᱩᱞ ᱠᱚᱢ", ᱚᱱᱮ ᱚᱱᱠᱟ ᱠᱚ ᱞᱟᱹᱭᱟ᱾ ᱟᱢᱮᱢ ᱵᱷᱤᱸᱫᱟᱹᱲᱤᱧᱟ, ᱟᱢᱮᱢ ᱵᱟᱧᱪᱟᱜᱼᱟ ᱥᱮ ᱤᱧᱤᱧ ᱵᱟᱧᱪᱟᱜᱼᱟ, ᱚᱠᱚᱭ ᱞᱟᱝ ᱵᱟᱲᱟᱭᱟ? ᱜᱩᱡᱩᱜ ᱟᱞᱟᱝ ᱡᱩᱫᱤ, ᱥᱮᱛᱟ ᱚᱠᱚᱭ ᱟᱹᱥᱩᱞ ᱠᱚᱣᱟᱭ? ᱛᱚ ᱠᱟᱛᱷᱟ ᱫᱚ ᱦᱩᱭᱩᱜ ᱠᱟᱱᱟ ᱚᱱᱟ, ᱛᱚ ᱟᱹᱰᱤ ᱢᱟᱨᱟᱝ ᱢᱟᱨᱟᱝ ᱠᱚ ᱞᱟᱹᱭᱟ, "ᱤᱧᱤᱧ ᱥᱮᱴᱮᱨ ᱢᱮᱭᱟ ᱚᱲᱟᱜ, ᱵᱟᱞᱟᱝ ᱪᱤᱠᱟᱹᱜᱼᱟ, ᱪᱚᱞᱚ ᱥᱮ ᱫᱩᱲᱩᱵ ᱢᱮ", ᱚᱱᱮ ᱚᱱᱠᱟ ᱞᱟᱹᱭ ᱠᱟᱛᱮ ᱫᱩᱲᱩᱵ ᱢᱮᱭᱟᱭ, ᱤᱱᱟᱹ ᱯᱚᱨᱮ ᱦᱚᱨ ᱨᱮ ᱮᱠᱥᱤᱰᱮᱱᱴᱚᱜᱼᱟ, ᱤᱱᱟᱹ ᱯᱚᱨᱮ ᱫᱚ ᱡᱚᱛᱚᱱᱟᱜ ᱪᱟᱵᱟᱜᱼᱟ᱾ ᱛᱚ ᱮᱠᱥᱤᱰᱮᱱᱴ ᱛᱟᱭᱚᱢ ᱫᱚ ᱡᱚᱛᱚᱱᱟᱜ ᱪᱟᱵᱟᱜᱼᱟ, ᱩᱱ ᱡᱚᱠᱷᱟᱜ ᱫᱚ ᱟᱫᱚ ᱪᱮᱫ ᱦᱚᱸ ᱵᱟᱹᱠᱤ ᱜᱮ ᱵᱟᱝ ᱛᱟᱦᱮᱱᱟ᱾ ᱚᱱᱟ ᱠᱷᱟᱹᱛᱤᱨ ᱚᱱᱟ ᱦᱩᱭᱩᱜ ᱢᱟᱲᱟᱝ ᱨᱮ ᱟᱵᱚ ᱥᱚᱛᱚᱨᱠᱚ ᱛᱟᱦᱮᱸ ᱫᱚᱨᱠᱟᱨ᱾ ᱥᱚᱛᱚᱨᱠᱚ ᱢᱮᱱᱫᱚ ᱚᱠᱟ ᱞᱮᱠᱟ? ᱱᱚᱜᱼᱚ ᱱᱚᱝᱠᱟ ᱡᱟᱦᱟᱸ ᱞᱮᱠᱟᱧ ᱞᱟᱹᱭ ᱠᱮᱜᱼᱟ, ᱡᱩᱫᱤ ᱵᱩᱞ ᱜᱮᱵᱚᱱ ᱵᱩᱡᱷᱟᱹᱣᱮᱜᱼᱟ, ᱵᱩᱞ ᱟᱠᱟᱱᱟ ᱵᱚᱱ, ᱛᱚᱵᱮ ᱫᱚ ᱜᱟᱹᱰᱤ ᱟᱞᱚᱵᱚᱱ ᱥᱟᱵ ᱢᱟ᱾ ᱟᱨ ᱵᱩᱞ ᱟᱠᱟᱱᱟᱭ ᱡᱟᱦᱟᱸᱭ, ᱩᱱᱤ ᱢᱟ ᱦᱟᱸᱜ ᱥᱟᱵ ᱥᱟᱱᱟᱭᱮ ᱜᱮᱭᱟ, ᱛᱚᱵᱮ ᱫᱚ ᱚᱸᱰᱮ ᱡᱮ ᱟᱡ ᱥᱩᱨ ᱨᱮ ᱡᱟᱦᱟᱸᱭ ᱠᱚ ᱢᱮᱱᱟᱜ ᱵᱚᱱᱟ, ᱯᱮᱲᱟ ᱵᱚᱱᱫᱷᱩ, ᱟᱨ ᱵᱟᱠᱷᱟᱡ ᱫᱚ ᱟᱭᱳ ᱵᱟᱵᱟ, ᱟᱨ ᱵᱟᱠᱷᱟᱡ ᱫᱚ ᱮᱨᱟ ᱩᱨᱩ, ᱡᱟᱦᱟᱸᱭ ᱮᱨᱟ ᱠᱚᱠᱚ ᱛᱟᱦᱮᱸ ᱠᱚᱜᱼᱟ, ᱜᱤᱫᱟᱹᱨ ᱯᱤᱫᱟᱹᱨ ᱠᱚᱠᱚ ᱛᱟᱦᱮᱸ ᱠᱚᱜᱼᱟ, ᱛᱚᱵᱮ ᱵᱟᱵᱟ ᱛᱟᱠᱚ ᱵᱚᱱ ᱢᱟᱱᱟ ᱠᱚᱣᱟ, ᱫᱟᱫᱟ ᱛᱟᱠᱚ ᱵᱚᱱ ᱢᱟᱱᱟ ᱠᱚᱣᱟ, ᱡᱟᱦᱟᱸᱭ ᱠᱚᱜᱮ ᱠᱚ ᱛᱟᱦᱮᱸ ᱠᱚᱜᱼᱟ ᱯᱮᱲᱟ ᱵᱚᱱᱫᱷᱩ ᱵᱷᱤᱛᱤᱨ ᱨᱮ, ᱢᱟᱱᱟᱭᱮᱭᱟᱵᱚᱱ ᱩᱱᱤ ᱵᱟᱭᱤᱠ ᱡᱟᱦᱟᱸᱭ ᱪᱟᱹᱞᱩᱭᱮᱫᱼᱟᱭ ᱵᱩᱞ ᱟᱠᱟᱱ ᱠᱷᱟᱱ ᱫᱚ, ᱤᱱᱟᱹ ᱠᱷᱟᱱ ᱫᱚ ᱠᱚᱢ ᱥᱮ ᱠᱚᱢ ᱟᱵᱚᱣᱟᱜ ᱤᱱᱟᱹ ᱠᱟᱛᱷᱟ ᱤᱫᱤ ᱠᱟᱛᱮᱫ ᱟᱡᱟᱜ ᱡᱤᱣᱤ ᱵᱟᱧᱪᱟᱣ ᱫᱟᱲᱮᱭᱟᱜᱼᱟ᱾ ᱡᱩᱫᱤ ᱵᱟᱵᱚᱱ ᱢᱟᱱᱟᱭᱟ, ᱟᱡ ᱮ ᱪᱟᱞᱟᱣᱮᱱ ᱜᱮᱭᱟᱭ, ᱦᱩᱭ ᱫᱟᱲᱮᱭᱟᱜᱼᱟ ᱦᱚᱨ ᱨᱮ ᱮᱴᱠᱮᱴᱚᱬᱮ ᱦᱩᱭᱩᱜᱼᱟ, ᱜᱮᱨᱮᱱᱴᱤ ᱵᱟᱹᱱᱩᱜ ᱠᱟᱜᱼᱟ᱾ ᱩᱱᱫᱤᱱ ᱟᱹᱰᱤᱜᱟᱱ ᱵᱷᱤᱰᱤᱭᱳ ᱨᱤᱧ ᱞᱟᱹᱭ ᱵᱟᱲᱟ ᱠᱟᱜᱼᱟ, ᱦᱮᱞᱢᱮᱴ ᱦᱚᱨᱚᱜ ᱛᱟᱵᱚᱱ ᱯᱮ, ᱦᱮᱞᱢᱮᱴ ᱦᱚᱨᱚᱜ ᱛᱟᱵᱚᱱ ᱯᱮ᱾ ᱦᱮᱞᱢᱮᱴ ᱦᱚᱨᱚᱜ ᱞᱮᱠᱷᱟᱱ ᱫᱚ ᱪᱮᱫ ᱪᱤᱠᱟᱹᱜᱼᱟ? ᱱᱚᱜᱼᱚᱭ ᱡᱮ ᱥᱟᱯᱳᱡᱽ ᱵᱩᱞ ᱟᱠᱟᱱᱟ, ᱡᱮᱛᱮ ᱢᱟᱱᱟᱣ ᱛᱟᱭᱚᱢ ᱦᱚᱸ ᱵᱟᱭ ᱟᱸᱡᱚᱢ ᱠᱟᱜᱼᱟᱭ, ᱢᱤᱫ ᱦᱚᱲᱮ ᱪᱟᱞᱟᱣᱮᱱ ᱜᱮᱭᱟᱭ, ᱦᱮᱞᱢᱮᱴ ᱮ ᱦᱚᱨᱚᱜ ᱠᱟᱜᱼᱟᱭ, ᱚᱱᱮ ᱡᱮ ᱵᱟᱭ ᱠᱚᱱᱴᱨᱳᱞ ᱫᱟᱲᱮᱭᱟᱜᱼᱟᱭ ᱜᱟᱹᱰᱤ, ᱵᱷᱤᱸᱫᱟᱹᱲ ᱮᱱᱟᱭ ᱦᱚᱨ ᱨᱮ, ᱵᱤᱨ ᱨᱮ, ᱡᱟᱦᱟᱸ ᱨᱮᱜᱮ, ᱛᱚᱵᱮ ᱫᱚ ᱦᱩᱭ ᱫᱟᱲᱮᱭᱟᱜᱼᱟ ᱵᱚᱦᱚᱜ ᱪᱮᱛᱟᱱ ᱨᱮ ᱯᱨᱮᱥᱚᱨ ᱵᱟᱝ ᱧᱩᱨᱩᱜᱼᱟ ᱟᱨ ᱵᱟᱝ ᱵᱚᱦᱚᱜ ᱵᱟᱝ ᱯᱚᱥᱟᱜᱚᱜ ᱛᱟᱭᱟ᱾ ᱦᱚᱲᱢᱚ ᱠᱚᱫᱚ ᱦᱟᱸᱜ ᱮ ᱵᱟᱡᱟᱣ ᱧᱚᱜᱚᱜ ᱜᱮᱭᱟ, ᱟᱫᱚ ᱛᱤᱱᱟᱹᱜ ᱡᱳᱨ ᱛᱮ ᱦᱟᱸᱜ ᱮ ᱵᱷᱤᱸᱫᱟᱹᱲᱚᱜᱼᱟ ᱚᱱᱟ ᱦᱤᱥᱟᱹᱵ ᱛᱮ ᱵᱟᱡᱟᱜᱼᱟ᱾ ᱡᱳᱨ ᱛᱮ ᱵᱷᱤᱸᱫᱟᱹᱲᱚᱜ ᱠᱷᱟᱱ ᱢᱟ ᱡᱳᱨ ᱛᱮ ᱵᱟᱡᱟᱜᱼᱟᱭ, ᱵᱟᱹᱭ ᱵᱟᱹᱭ ᱛᱮ ᱵᱷᱤᱸᱫᱟᱹᱲᱚᱜ ᱠᱷᱟᱱ ᱢᱟ ᱵᱟᱹᱭ ᱵᱟᱹᱭ ᱛᱮ ᱵᱟᱡᱟᱜᱼᱟᱭ᱾ ᱚᱱᱟ ᱠᱮᱥ ᱨᱮ ᱠᱚᱢ ᱥᱮ ᱠᱚᱢ ᱦᱚᱲᱴᱟ ᱵᱟᱧᱪᱟᱣᱮ ᱛᱟᱦᱮᱱᱟᱭ᱾ ᱟᱨ ᱡᱩᱫᱤ ᱦᱮᱞᱢᱮᱴ ᱦᱚᱸ ᱵᱟᱢ ᱦᱚᱨᱚᱜ ᱠᱟᱜᱼᱟ, ᱱᱚᱝᱠᱟ ᱜᱮᱢ ᱪᱟᱹᱞᱩᱭᱮᱫᱼᱟ ᱢᱚᱱ ᱤᱪᱪᱷᱟᱹ ᱟᱨᱮᱢ ᱵᱩᱞ ᱟᱠᱟᱱᱟ, ᱛᱚᱵᱮ ᱢᱟ ᱱᱤᱦᱟᱹᱛᱤ ᱟᱹᱰᱤ ᱡᱳᱨ ᱛᱮᱢ ᱵᱟᱡᱟᱜᱼᱟ᱾ ᱟᱨ ᱱᱚᱝᱠᱟ ᱡᱳᱨ ᱛᱮᱢ ᱵᱟᱡᱟᱜᱼᱟ, ᱢᱟᱱᱮ ᱛᱚ ᱚᱸᱰᱮ ᱫᱚ ᱞᱟᱹᱭ ᱜᱮ ᱵᱟᱝ ᱜᱟᱱᱚᱜᱼᱟ᱾ ᱟᱨ ᱠᱤᱪᱷᱩ ᱫᱤᱱ ᱞᱟᱦᱟᱨᱮ ᱚᱱᱠᱟ ᱜᱷᱚᱴᱚᱱᱟ ᱜᱮ ᱢᱤᱫᱴᱟᱝ ᱥᱟᱢᱱᱟ ᱨᱮ ᱦᱮᱡ ᱞᱮᱱᱟ, ᱢᱟᱱᱮ ᱟᱞᱮ ᱥᱮᱫᱟᱜ ᱜᱷᱚᱴᱚᱱᱟ ᱜᱮ, ᱨᱤᱭᱮᱞ ᱜᱷᱚᱴᱚᱱᱟ ᱜᱮ᱾ ᱚᱱᱟ ᱫᱚ ᱱᱚᱝᱠᱟ ᱦᱩᱭ ᱞᱮᱱᱟ, ᱵᱤᱨ ᱦᱚᱨ ᱠᱟᱱᱟ, ᱵᱤᱨ ᱦᱚᱨ ᱛᱮᱠᱚ ᱦᱤᱡᱩᱜ ᱠᱟᱱ ᱛᱟᱦᱮᱸᱜᱼᱟ, ᱴᱟᱴᱠᱟ ᱜᱮ ᱦᱟᱹᱛᱤ ᱚᱰᱚᱠ ᱮᱱᱟᱭ᱾ ᱱᱩᱠᱩ ᱡᱮ ᱡᱮᱛᱠᱤ ᱠᱚ ᱪᱟᱞᱟᱜ ᱠᱟᱱ ᱛᱟᱦᱮᱸᱜᱼᱟ, ᱟᱯᱟᱱ ᱟᱹᱯᱤᱱ ᱵᱷᱤᱛᱤᱨ ᱨᱮᱠᱚ ᱫᱷᱚᱠᱟᱭᱮᱱᱟ, ᱫᱷᱚᱠᱟᱭᱮᱱᱟ ᱠᱚ, ᱯᱩᱨᱟᱹ ᱠᱚ ᱵᱷᱤᱸᱫᱟᱹᱲ ᱮᱱᱟ, ᱜᱩᱲᱫᱟᱹᱣ ᱠᱚ, ᱚᱱᱟ ᱵᱷᱤᱛᱤᱨ ᱠᱷᱚᱱ ᱠᱤᱪᱷᱩ ᱜᱟᱱ ᱫᱚᱠᱚ ᱜᱚᱡ ᱮᱱᱟ, ᱠᱤᱪᱷᱩ ᱜᱟᱱ ᱫᱚᱠᱚ ᱵᱟᱧᱪᱟᱣ ᱮᱱᱟ᱾ ᱛᱚ ᱱᱚᱰᱮ ᱫᱚ ᱪᱮᱫ ᱵᱚᱱ ᱞᱟᱹᱭᱟ? ᱚᱲᱟᱜ ᱨᱮ ᱦᱮᱡ ᱠᱟᱛᱮ ᱵᱚᱱ ᱞᱟᱹᱭᱟ ᱪᱮᱫ? ᱵᱟᱝᱟ, ᱴᱟᱴᱠᱟ ᱜᱮ ᱯᱟᱨᱟ ᱦᱟᱹᱛᱤ ᱚᱰᱚᱠ ᱮᱱᱟᱭ, ᱚᱱᱟ ᱠᱷᱟᱹᱛᱤᱨ ᱤᱧᱤᱧ ᱵᱷᱤᱸᱫᱟᱹᱲ ᱮᱱᱟ, ᱵᱟᱠᱷᱟᱡ ᱢᱟ ᱦᱟᱹᱛᱤᱧ ᱫᱷᱚᱠᱟᱭᱮ ᱠᱟᱱ ᱛᱟᱦᱮᱸᱫ᱾ ᱟᱨᱮ ᱵᱟᱵᱟ, ᱱᱚᱰᱮ ᱫᱚ ᱦᱟᱹᱛᱤᱭᱟᱜ ᱵᱷᱩᱞ ᱫᱚ ᱵᱟᱝᱟ, ᱦᱟᱹᱛᱤ ᱫᱚᱭ ᱚᱰᱚᱠᱚᱜᱼᱟᱭ ᱵᱟᱭ ᱚᱰᱚᱠᱚᱜᱼᱟᱭ, ᱚᱱᱟ ᱫᱚ ᱟᱡᱟᱜ ᱵᱮᱯᱟᱨ ᱠᱟᱱᱟ, ᱚᱱᱟ ᱫᱚ ᱵᱷᱩᱞ ᱫᱚ ᱵᱟᱝ ᱠᱟᱱᱟ᱾ ᱚᱠᱚᱭ ᱪᱟᱹᱞᱩᱭᱮᱫᱼᱟᱭ ᱚᱱᱟ ᱫᱚ ᱵᱷᱩᱞ ᱠᱟᱱᱟ, ᱚᱠᱚᱭ ᱪᱟᱹᱞᱩᱭᱮᱫᱼᱟᱭ᱾ ᱟᱪᱪᱷᱟ, ᱤᱧ ᱡᱩᱫᱤ ᱵᱟᱹᱭ ᱵᱟᱹᱭ ᱛᱮᱜᱤᱧ ᱪᱟᱞᱟᱜ ᱠᱟᱱ ᱛᱟᱦᱮᱸᱫᱼᱟ, ᱵᱤᱨ ᱦᱚᱨ ᱠᱟᱱᱟ, ᱦᱩᱭ ᱫᱟᱲᱮᱭᱟᱜᱼᱟ ᱦᱟᱹᱛᱤ ᱠᱚ ᱚᱰᱚᱠᱚᱜᱼᱟ, ᱚᱱᱟ ᱵᱷᱟᱹᱵᱤ ᱠᱟᱛᱮ ᱤᱧ ᱪᱟᱞᱟᱜ ᱠᱟᱱᱟ, ᱦᱟᱹᱛᱤᱧ ᱧᱮᱞ ᱧᱟᱢ ᱠᱮᱫᱮᱭᱟ, ᱛᱚᱵᱮ ᱢᱟ ᱤᱧ ᱜᱟᱹᱰᱤ ᱵᱟᱹᱜᱤ ᱠᱟᱛᱮᱫ, ᱜᱟᱹᱰᱤ ᱢᱟᱱᱮ ᱵᱷᱤᱸᱫᱟᱹᱲ ᱦᱚᱴᱚ ᱠᱟᱛᱮ ᱤᱧ ᱫᱟᱹᱲ ᱨᱩᱣᱟᱹᱲ ᱫᱟᱲᱮᱭᱟᱜᱼᱟ ᱮᱴᱟᱜ ᱥᱮᱫ, ᱚᱱᱟ ᱦᱚᱸ ᱥᱚᱢᱵᱷᱚᱵᱚᱜᱼᱟ᱾ ᱟᱨ ᱡᱩᱫᱤ ᱤᱧ ᱥᱚᱭ ᱥᱚᱭ ᱛᱤᱧ ᱪᱟᱞᱟᱜ ᱠᱟᱱᱟ, ᱦᱟᱹᱛᱤ ᱴᱟᱴᱠᱟᱭ ᱚᱰᱚᱠᱟᱹᱧᱟᱭ, ᱛᱚᱵᱮ ᱢᱟ ᱦᱟᱹᱛᱤᱧ ᱫᱷᱚᱠᱟᱭᱟ, ᱵᱟᱠᱷᱟᱡ ᱤᱧ ᱵᱨᱮᱠᱤᱧ ᱢᱟᱨᱟᱣ, ᱵᱨᱮᱠᱤᱧ ᱢᱟᱨᱟᱣ ᱠᱮᱫ ᱠᱷᱟᱱᱤᱧ ᱵᱷᱤᱸᱫᱟᱹᱲ ᱮᱱᱟᱧ, ᱜᱩᱡᱩᱜ ᱠᱟᱱᱟ᱾ ᱟᱨ ᱡᱩᱫᱤ ᱦᱟᱹᱛᱤᱧ ᱫᱷᱚᱠᱟᱭ ᱠᱟᱱᱟ, ᱦᱟᱹᱛᱤ ᱞᱮᱵᱮᱫ ᱤᱧᱟᱭ, ᱚᱱᱛᱮ ᱛᱮᱦᱚᱧ ᱜᱩᱡᱩᱜ ᱠᱟᱱᱟ᱾ ᱛᱚ ᱠᱟᱛᱷᱟ ᱫᱚ ᱵᱩᱡᱷᱟᱹᱣ ᱛᱟᱵᱚᱱ ᱯᱮ, ᱱᱚᱰᱮ ᱫᱚ ᱦᱟᱹᱛᱤᱭᱟᱜ ᱫᱳᱥ ᱫᱚ ᱵᱟᱝᱟ, ᱟᱵᱚᱣᱟᱜ ᱫᱳᱥ᱾ ᱛᱚ ᱚᱱᱠᱟ ᱜᱮ ᱡᱩᱫᱤ ᱥᱯᱤᱰ ᱛᱮᱵᱚᱱ ᱪᱟᱞᱟᱜ ᱠᱟᱱᱟ, ᱥᱮᱛᱟᱭ ᱚᱰᱚᱠᱮᱱᱟᱭ, ᱥᱮᱛᱟ ᱯᱟᱨᱟᱭ ᱚᱰᱚᱠᱮᱱᱟᱭ, ᱥᱮᱛᱟ ᱫᱚᱭ ᱚᱰᱚᱠᱚᱜᱼᱟᱭ, ᱯᱩᱥᱤ ᱚᱰᱚᱠᱚᱜᱼᱟᱭ, ᱰᱟᱹᱝᱨᱤ ᱚᱰᱚᱠᱚᱜᱼᱟᱭ, ᱥᱩᱠᱨᱤ ᱚᱰᱚᱠᱚᱜᱼᱟᱭ, ᱩᱱᱠᱩ ᱫᱚ ᱪᱮᱫᱟᱜ ᱵᱚᱱ ᱫᱳᱥᱮᱫ ᱠᱚᱣᱟ? ᱫᱳᱥ ᱫᱚ ᱟᱵᱚ ᱢᱟᱹᱱᱢᱤᱭᱟᱜ, ᱟᱵᱚ ᱡᱟᱦᱟᱸᱭ ᱰᱨᱟᱭᱵᱷᱤᱝ ᱮᱫᱼᱟ ᱵᱚᱱ, ᱰᱨᱟᱭᱵᱷᱟᱨ ᱠᱟᱱᱟ ᱵᱚᱱ, ᱟᱵᱚᱣᱟᱜ ᱫᱳᱥ᱾ ᱟᱵᱚ ᱵᱟᱵᱚᱱ ᱠᱚᱱᱴᱨᱳᱞ ᱫᱟᱲᱮ ᱠᱟᱣᱜᱼᱟ, ᱳᱵᱷᱟᱨ ᱥᱯᱤᱰ ᱛᱮᱵᱚᱱ ᱪᱟᱞᱟᱜ ᱠᱟᱱ ᱛᱟᱦᱮᱸᱫ, ᱚᱱᱟ ᱠᱷᱟᱹᱛᱤᱨ ᱵᱚᱱ ᱫᱷᱚᱠᱟ ᱟᱠᱟᱱᱟ᱾ ᱛᱚ ᱫᱳᱥ ᱫᱚ ᱟᱵᱚᱣᱟᱜ ᱜᱮ᱾ ᱛᱚ ᱟᱵᱚᱣᱟᱜ ᱵᱷᱩᱞ ᱠᱷᱟᱹᱛᱤᱨ ᱜᱮ ᱟᱵᱚᱣᱟᱜ ᱫᱚ ᱚᱥᱩᱵᱤᱫᱷᱟ ᱦᱩᱭᱩᱜ ᱠᱟᱱᱟ᱾ ᱟᱵᱚ ᱡᱩᱫᱤ ᱴᱷᱤᱠ ᱥᱟᱺᱦᱤᱡ ᱵᱚᱱ ᱪᱟᱹᱞᱩ ᱠᱮᱭᱟ, ᱛᱚ ᱦᱩᱭ ᱠᱚᱜᱼᱟ, ᱚᱱᱟ ᱵᱟᱭ ᱦᱩᱭᱩᱜᱼᱟ᱾ ᱛᱚ ᱚᱱᱟᱜᱮ ᱱᱚᱣᱟ ᱵᱷᱤᱰᱤᱭᱳ ᱢᱟᱫᱽᱫᱷᱚᱢ ᱛᱮ ᱫᱤᱥᱚᱢ ᱦᱚᱲ ᱥᱟᱱᱟᱢ ᱠᱚ ᱱᱤᱱᱟᱹᱜ ᱠᱟᱛᱷᱟ ᱜᱤᱧ ᱢᱮᱛᱟ ᱯᱮ ᱛᱟᱵᱚᱱᱟ᱾ ᱵᱩᱞ ᱚᱠᱛᱚ, ᱱᱚᱣᱟ ᱵᱷᱤᱰᱤᱭᱳ ᱢᱟᱫᱽᱫᱷᱚᱢ ᱛᱮᱫᱚ ᱢᱤᱫᱴᱟᱝ ᱢᱮᱥᱮᱡᱽ ᱜᱤᱧ ᱞᱟᱹᱭᱟ, ᱱᱚᱣᱟ ᱵᱩᱞ ᱚᱠᱛᱚ ᱜᱟᱹᱰᱤ ᱟᱞᱚᱵᱚᱱ ᱥᱟᱵ ᱢᱟ, ᱟᱨ ᱵᱟᱠᱷᱟᱡ ᱫᱚ ᱚᱱᱮ ᱚᱱᱠᱟ᱾ ᱟᱫᱚ ᱡᱟᱦᱟᱸ ᱦᱩᱭᱩᱜᱼᱟ, ᱪᱚᱴ ᱪᱟᱸᱫᱚ ᱜᱮ ᱵᱟᱲᱟᱭᱟᱭ, ᱟᱫᱚ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾